ᱦᱮᱞᱳ, ᱡᱚᱛᱚ ᱠᱚ ᱡᱚᱦᱟᱨ᱾ ᱟᱨ ᱥᱮᱛᱟᱜ ᱥᱮᱛᱟᱜ ᱜᱩᱰ ᱢᱚᱨᱱᱤᱝ᱾ ᱟᱨ ᱱᱚᱜᱼᱚᱭ ᱱᱤᱛᱚᱜ ᱫᱚ ᱮᱭᱟᱨᱯᱳᱨᱴ ᱞᱮ ᱦᱮᱡ ᱟᱠᱟᱱᱟ᱾ ᱯᱤᱪᱷᱞᱟ ᱵᱞᱚᱜ ᱨᱮ ᱟᱭᱢᱟ ᱫᱷᱟᱣ ᱯᱮ ᱟᱸᱡᱚᱢ ᱠᱤᱫᱤᱧᱟ, ᱢᱚᱛᱞᱚᱵ ᱱᱮᱠᱥᱴ ᱵᱞᱚᱜ ᱨᱮ ᱵᱟᱰᱟᱭᱚᱜᱼᱟ ᱚᱠᱟ ᱞᱮ ᱪᱟᱞᱟᱜ ᱠᱟᱱᱟ᱾ ᱛᱚ ᱱᱩᱠᱩ ᱜᱤᱫᱽᱨᱟᱹ ᱠᱚ ᱞᱟᱹᱭᱟ ᱚᱠᱟ ᱛᱮᱵᱚ ᱪᱟᱞᱟᱜ ᱠᱟᱱᱟ᱾ ᱵᱟᱹᱵᱩ, ᱮ ᱵᱟᱹᱵᱩ, ᱱᱩᱠᱩ ᱧᱮᱞ ᱠᱚᱢ ᱡᱷᱟᱹᱝᱜᱩᱭ ᱯᱩᱝᱜᱩᱭ ᱮᱠᱫᱚᱢ ᱥᱮᱛᱟᱜ ᱥᱮᱛᱟᱜ ᱵᱷᱳᱨ 3 ᱵᱟᱡᱮ ᱞᱮ ᱦᱮᱡ ᱟᱠᱟᱱᱟ᱾ ᱱᱩᱠᱩ᱾ ᱜᱩᱰ ᱢᱚᱨᱱᱤᱝ ᱮᱵᱷᱨᱤᱣᱟᱱ, ᱡᱚᱛᱚ ᱠᱚ ᱡᱚᱦᱟᱨ, ᱥᱮᱛᱟᱜ ᱡᱚᱦᱟᱨ᱾ ᱟᱹᱰᱤ ᱥᱟᱺᱜᱤᱧ ᱫᱚ ᱨᱟᱹᱥᱠᱟᱹ ᱜᱮ, ᱚᱱᱟᱛᱮ ᱡᱚᱛᱚ ᱦᱚᱲ ᱥᱚᱸᱜᱮ ᱥᱚᱸᱜᱮ ᱫᱚ ᱢᱚᱡᱽ ᱜᱮ, ᱥᱮᱛᱟᱜ ᱨᱮ ᱵᱮᱨᱮᱫ ᱠᱟᱛᱮ ᱦᱚᱸ ᱟᱥᱠᱮᱛ ᱵᱟᱝ ᱟᱹᱭᱠᱟᱹᱜ ᱠᱟᱱᱟ᱾ ᱛᱚ 5:55 ᱨᱮ ᱯᱷᱞᱟᱭᱤᱴ ᱦᱮᱱᱟᱜ ᱛᱟᱞᱮᱭᱟ᱾ ᱟᱨ ᱱᱩᱠᱩ ᱠᱚ ᱞᱟᱹᱭᱟ ᱚᱠᱟ ᱵᱚ ᱪᱟᱞᱟᱜ ᱠᱟᱱᱟ, ᱚᱠᱟ ᱞᱮ ᱪᱟᱞᱟᱜ ᱠᱟᱱᱟ ᱵᱮᱴᱟ? ᱦᱮᱸ, ᱟᱫᱚ इतना तुम लोग कश्मीर। सैड सैड बोल रहे हो, थोड़ा हैप्पी होके बोलो। ᱥᱮᱛᱟᱜ ᱥᱮᱛᱟᱜ ᱵᱮᱨᱮᱫ ᱛᱮᱠᱚ ᱟᱥᱠᱮᱛ ᱪᱟᱵᱟᱣ ᱠᱟᱱᱟ, ᱵᱟᱠᱷᱟᱱ ᱩᱱᱟᱹᱜ ᱮᱠᱫᱚᱢ ᱮᱠᱥᱟᱭᱴᱮᱰ ᱦᱮᱱᱟᱜ ᱠᱚᱣᱟ ᱱᱩᱠᱩ᱾ ᱵᱮᱨᱮᱫ ᱥᱟᱶᱛᱮ ᱪᱚᱞᱚ, ᱮᱠᱫᱚᱢ ᱠᱚ ᱵᱮᱨᱮᱫ ᱜᱚᱫᱚᱜ ᱠᱟᱱᱟ᱾ ᱛᱚ ᱛᱟᱦᱮᱱ ᱛᱟᱞᱮ ᱛᱟᱵᱚᱱ ᱯᱮ ᱟᱨ ᱟᱞᱮᱭᱟᱜ ᱱᱚᱣᱟ ᱠᱟᱥᱢᱤᱨ ᱣᱟᱞᱟ ᱵᱞᱚᱜ ᱧᱮᱞ ᱛᱟᱵᱚᱱ ᱯᱮ᱾ ᱱᱤᱛᱚᱜ ᱫᱚ ᱡᱚᱛᱚᱣᱟᱜ ᱦᱩᱭᱱᱟ, ᱵᱳᱨᱰᱤᱝ ᱯᱟᱥ ᱠᱚ ᱱᱚᱜᱼᱚᱭ ᱦᱟᱛᱟᱣ ᱪᱩᱠᱟᱹᱣ ᱮᱱᱟ, ᱡᱚᱛᱚ ᱵᱚᱞᱚᱭᱮᱱᱟᱞᱮ, ᱥᱤᱠᱤᱭᱩᱨᱤᱴᱤ ᱪᱮᱠᱤᱝ ᱦᱚᱸ ᱦᱩᱭᱱᱟ᱾ ᱱᱤᱛᱚᱜ ᱫᱚ ᱪᱟᱞᱟᱣ ᱦᱩᱭᱩᱜ ᱠᱟᱱᱟ, ᱚᱱᱛᱮ ᱞᱮ ᱫᱩᱲᱩᱵ ᱦᱟᱛᱟᱲᱚᱜᱼᱟ᱾ ᱡᱟᱦᱟᱱᱟᱜ ᱵᱚ ᱡᱚᱢᱟ? ᱵᱟᱵᱚᱱ ᱡᱚᱢᱟ᱾ ᱟᱨ ᱤᱧᱟᱹᱜ ᱫᱚ ᱱᱚᱣᱟ ᱫᱤᱞᱞᱤ ᱨᱮᱭᱟᱜ ᱯᱷᱟᱥᱴ ᱴᱟᱭᱤᱢ, ᱵᱚᱞᱮ ᱫᱤᱞᱞᱤ ᱠᱷᱚᱱ ᱯᱷᱞᱟᱭᱤᱴ ᱠᱟᱱᱟ᱾ ᱟᱹᱰᱤ ᱢᱟᱨᱟᱝ ᱮᱭᱟᱨᱯᱳᱨᱴ, ᱤᱱᱴᱟᱨᱱᱮᱥᱱᱟᱞ ᱮᱭᱟᱨᱯᱳᱨᱴ ᱠᱟᱱᱟ ᱱᱚᱣᱟ᱾ ᱴᱟᱨᱢᱤᱱᱟᱞ 3 ᱠᱷᱚᱱ ᱦᱮᱱᱟᱜ ᱛᱟᱞᱮᱭᱟ᱾ ᱟᱨ ᱟᱹᱰᱤ ᱛᱮ ᱞᱟᱹᱴᱩ ᱜᱮᱭᱟ, ᱱᱚᱰᱮ ᱥᱳᱨᱩᱢ ᱞᱮᱠᱟ ᱯᱩᱨᱟᱹ ᱦᱮᱱᱟᱜᱼᱟ᱾ ᱤᱧ ᱦᱚᱸᱧ ᱪᱟᱞᱟᱜᱼᱟ᱾ ᱦᱮᱱᱟᱜ ᱜᱮᱭᱟ, ᱦᱮᱸ, ᱪᱚᱴ ᱨᱮᱦᱚᱸ ᱢᱮᱱᱟᱜ ᱜᱮᱭᱟ, ᱦᱮᱸ᱾ ᱢᱤᱫ ᱡᱷᱟᱞᱟᱠ ᱤᱧ ᱧᱮᱞ ᱦᱚᱪᱚ ᱞᱮᱯᱮ ᱜᱮ᱾ ᱢᱳᱵᱟᱭᱤᱞ ᱛᱮᱫᱚ ᱩᱱᱟᱹᱜ ᱥᱟᱯᱷᱟ ᱵᱟᱝ ᱦᱤᱡᱩᱜ ᱠᱟᱱ ᱛᱤᱧᱟᱹ᱾ ᱫᱮᱠᱷᱚ, ᱦᱳᱞᱤ ᱞᱟᱹᱜᱤᱫ ᱚᱠᱟ ᱞᱮᱠᱟ ᱠᱚ ᱥᱟᱡᱟᱣ ᱠᱟᱜᱼᱟ᱾ ᱟᱫᱚ ᱦᱚᱸᱜᱼᱚᱭ ᱱᱤᱛᱚᱜ ᱫᱚ ᱳᱭ ᱱᱩᱭ ᱜᱮ ᱡᱚᱢᱮᱫ ᱠᱟᱱ ᱛᱟᱞᱮᱭᱟ ᱮᱠᱮᱱ᱾ ᱟᱨ ᱱᱩᱭ ᱪᱟᱭ ᱧᱮᱞ ᱫᱟᱭ ᱯᱮ, 178 ᱨᱮᱭᱟᱜ ᱢᱤᱫ ᱚᱱᱟ ᱜᱤᱞᱟᱹᱥ ᱪᱟᱭ ᱮᱠᱮᱱ᱾ चाय पिएंगे क्या मैं? ᱵᱮᱜᱽ ᱤᱧ ᱜᱚᱜ ᱠᱟᱫᱟ, ᱡᱚᱛᱚ ᱤᱧ ᱜᱮᱠᱚ ᱜᱚᱜ ᱦᱚᱪᱚ ᱠᱟᱫᱤᱧᱟ᱾ ᱞᱟᱦᱟ ᱱᱚᱜᱼᱚᱭ ᱟᱨ ᱱᱚᱜᱼᱚᱭ᱾ ᱤᱧ ᱜᱮᱠᱚ ᱮᱢᱟ ᱪᱟᱵᱟ ᱟᱠᱟᱫᱤᱧᱟ᱾ ᱟᱡ ᱫᱚ ᱦᱟᱹᱱᱤ ᱦᱟᱱᱛᱮ ᱨᱮ ᱡᱚᱢ ᱫᱟ ᱟᱨᱟᱢ ᱛᱮ ᱩᱱᱤ ᱵᱤᱞᱟᱹᱭ ᱜᱮ᱾ ᱵᱮᱥ ᱜᱮᱭᱟ ᱛᱚ ᱵᱟᱝ? ᱥᱤᱵᱤᱞ ᱜᱮ᱾ ᱤᱧ ᱫᱚ ᱮᱭᱟᱨᱯᱳᱨᱴ ᱨᱮᱭᱟᱜ ᱡᱚᱢ ᱞᱮᱜᱟᱭᱮᱫ ᱠᱟᱱᱟ ᱵᱚᱞᱮ, ᱢᱮᱱᱫᱟ ᱥᱤᱵᱤᱞᱟ ᱥᱮ ᱵᱟᱝ? ᱦᱚᱞᱟ ᱦᱚᱸᱢ ᱡᱚᱢ ᱠᱮᱫᱟ? ᱦᱚᱞᱟ ᱨᱮᱸᱜᱮᱡ ᱟᱠᱟᱫᱮᱭᱟ ᱛᱚ, ᱚᱱᱟᱛᱮ ᱛᱤᱦᱤᱧ ᱫᱚᱭ ᱡᱚᱢ ᱠᱮᱫᱟ᱾ ᱦᱚᱞᱟ ᱥᱮᱛᱟᱜ ᱥᱮᱛᱟᱜ ᱦᱮᱡ ᱞᱮᱱᱟ, ᱯᱷᱞᱟᱭᱤᱴ ᱛᱮᱜᱮ ᱵᱟᱭ ᱡᱚᱢ ᱞᱮᱫᱟ, ᱨᱮᱸᱜᱮᱡ ᱟᱠᱟᱫᱮᱭᱟ, ᱚᱱᱟᱛᱮ ᱱᱤᱛᱚᱜ ᱫᱚᱭ ᱡᱚᱢ ᱮᱫᱟ᱾ ᱯᱚᱭᱥᱟ ᱛᱚ ᱦᱮ᱾ ᱟᱨ ᱤᱭᱟᱹ ᱱᱚᱰᱮ ᱱᱤᱛᱚᱜ ᱛᱷᱚᱲᱟ ᱟᱞᱮᱭᱟᱜ ᱤᱭᱟᱹ ᱦᱩᱭᱱᱟ, ᱜᱟᱲᱵᱟᱲᱟ ᱦᱩᱭᱱᱟ᱾ ᱚᱱᱟ ᱞᱟᱜᱮᱡᱽ ᱨᱮ ᱤᱭᱟᱹ ᱛᱟᱦᱮᱸ ᱠᱟᱱᱟ ᱯᱟᱣᱟᱨ ᱵᱮᱝᱠ, ᱵᱟᱞᱮ, ᱢᱚᱛᱞᱚᱵ ᱵᱟᱨᱭᱟ ᱵᱟᱨᱭᱟ ᱠᱤᱱ ᱟᱹᱜᱩ ᱟᱠᱟᱫ ᱛᱟᱦᱮᱱᱟ ᱠᱤᱱ ᱪᱟᱪᱟ ᱛᱟᱹᱠᱤᱱ, ᱟᱫᱚ ᱵᱟᱹᱠᱤᱱ ᱫᱤᱥᱟᱹ ᱞᱮᱫᱟ ᱚᱱᱟ ᱠᱷᱟᱡ ᱛᱚ ᱚᱱᱟ ᱞᱟᱹᱜᱤᱫ ᱠᱚ ᱨᱩᱠᱟᱹᱣ ᱟᱠᱟᱫ ᱞᱮᱭᱟ᱾ ᱟᱫᱚ ᱩᱱᱤ ᱫᱚᱞᱤᱧ ᱵᱟᱹᱜᱤ ᱦᱚᱴᱚ ᱠᱟᱫᱮᱭᱟ, ᱟᱹᱞᱤᱧ ᱫᱚᱠᱚ ᱠᱩᱞ ᱞᱟᱦᱟ ᱠᱟᱹᱞᱤᱧ ᱠᱟᱱᱟ᱾ ᱩᱱᱤ ᱦᱟᱸᱜ ᱱᱤᱛᱚᱜ ᱚᱱᱟᱭ ᱩᱰᱩᱠᱟ᱾ ᱛᱚ ᱡᱟᱦᱟᱸ ᱛᱤᱥ ᱜᱮ ᱯᱷᱞᱟᱭᱤᱴ ᱨᱮ ᱴᱨᱟᱵᱷᱮᱞᱟ ᱵᱟᱝ, ᱟᱫᱚ ᱚᱱᱟ ᱤᱭᱟᱹ ᱢᱟᱪᱤᱥ ᱟᱨ ᱯᱟᱣᱟᱨ ᱵᱮᱝᱠ ᱠᱚ, ᱥᱤᱜᱟᱨᱮᱴ, ᱚᱱᱟ ᱠᱚᱫᱚ ᱞᱟᱜᱮᱡᱽ ᱵᱮᱜᱽ ᱨᱮᱫᱚ ᱵᱟᱝ ᱫᱚᱦᱚᱭ ᱦᱩᱭᱩᱜᱼᱟ᱾ ᱟᱨ ᱱᱚᱰᱮ ᱮᱭᱟᱨᱯᱳᱨᱴ ᱨᱮᱦᱚᱸ ᱠᱚ ᱞᱟᱹᱭ ᱜᱮᱭᱟ᱾ ᱤᱫᱷᱟᱨ ᱦᱮ 42? ᱵᱟᱝ, 44 ᱱᱟ᱾ ᱛᱚ ᱚᱱᱮ ᱚᱱᱠᱟ, ᱵᱟᱠᱷᱟᱱ ᱫᱚ ᱢᱚᱛᱞᱚᱵ ᱯᱷᱞᱟᱭᱤᱴ ᱦᱚᱸ ᱪᱷᱩᱴᱟᱹᱣ ᱫᱟᱲᱮᱭᱟᱜᱼᱟ ᱚᱱᱟ ᱞᱟᱹᱜᱤᱫ ᱛᱮ᱾ ᱟᱞᱮᱭᱟᱜ ᱯᱷᱞᱟᱭᱤᱴ ᱞᱟᱹᱜᱤᱫ ᱛᱚ ᱦᱮᱱᱟᱜ ᱜᱮᱭᱟ 20-25 ᱢᱤᱱᱤᱴ, ᱢᱚᱛᱞᱚᱵ ᱤᱱᱟᱹ ᱵᱷᱟᱜᱮ ᱦᱩᱭᱱᱟ, ᱚᱠᱟ ᱴᱷᱮᱱ ᱞᱮ, ᱜᱮᱴ ᱱᱟᱢᱵᱟᱨ ᱴᱷᱮᱱ ᱞᱮ ᱛᱤᱸᱜᱩ ᱟᱠᱟᱱ ᱛᱟᱦᱮᱱᱟ, ᱚᱸᱰᱮ ᱜᱮᱠᱚ ᱢᱮᱛᱟᱜ ᱞᱮᱭᱟ ᱨᱩᱠᱟᱹᱜ ᱯᱮ ᱚᱱᱟ ᱥᱟᱢᱟᱱ ᱩᱰᱩᱠ ᱞᱟᱹᱜᱤᱫ᱾ ᱟᱨ ᱚᱱᱟ ᱫᱚ ᱯᱷᱮᱸᱠᱟᱜᱼᱟ, ᱚᱱᱟ ᱫᱚ ᱮᱢ ᱫᱚ ᱵᱟᱠᱚ ᱮᱢᱟ, ᱜᱤᱰᱤᱜᱼᱟ᱾ अरे, क्या ले रहे हो? ᱟᱨ ᱦᱮᱸᱫᱮ ᱨᱮ ᱚᱱᱟ ᱚᱱᱛᱮ ᱨᱮ ᱵᱟᱹᱵᱩ, ᱱᱩᱭᱟᱜ ᱫᱚ ᱛᱷᱚᱲᱟ ᱛᱟᱵᱤᱭᱚᱛ ᱠᱷᱟᱨᱟᱯ ᱮᱱᱟ, ᱴᱷᱟᱱᱰᱟ ᱥᱟᱵ ᱠᱮᱫᱮᱭᱟ᱾ ᱟᱨ ᱴᱷᱟᱱᱰᱟ ᱫᱤᱥᱚᱢ ᱜᱮᱞᱮ ᱪᱟᱞᱟᱜ ᱠᱟᱱᱟ᱾ ᱟᱨ ᱚᱱᱛᱮ ᱨᱮ ᱦᱟᱸᱜ ᱰᱚᱠᱴᱚᱨ ᱴᱷᱮᱱ ᱩᱫᱩᱜ ᱜᱮ ᱦᱩᱭᱩᱜᱼᱟ᱾ ᱟᱨ ᱢᱤᱫ ᱜᱷᱟᱹᱲᱤ ᱵᱟᱫ ᱠᱷᱟᱡ ᱜᱮ ᱱᱚᱜᱼᱚᱭ ᱴᱮᱠ ᱚᱯᱷᱟ᱾ ᱟᱫᱚ ᱠᱮᱢᱮᱨᱟ ᱨᱮᱫᱚ ᱯᱟᱥᱮᱡ ᱢᱚᱡᱽ ᱛᱮ ᱩᱱᱟᱹᱜ ᱵᱟᱝ ᱧᱮᱞᱚᱜ ᱠᱟᱱᱟ, ᱢᱮᱱᱠᱷᱟᱱ ᱥᱟᱹᱨᱤᱱᱟᱜ ᱫᱚ ᱟᱹᱰᱤ ᱢᱚᱡᱽ ᱜᱮ ᱧᱮᱞᱚᱜ ᱠᱟᱱᱟ᱾ ᱦᱳᱭ, ᱚᱱᱟ ᱯᱷᱞᱟᱭᱤᱴ ᱨᱮᱭᱟᱜ ᱱᱚᱣᱟ ᱯᱟᱝᱠᱷ ᱯᱟᱲᱟᱣ ᱱᱟ ᱤᱧ ᱴᱷᱮᱡ, ᱣᱤᱝ, ᱚᱱᱟᱛᱮ ᱛᱷᱚᱲᱟ ᱩᱱᱟᱹᱜ ᱢᱚᱡᱽ ᱵᱟᱝ ᱵᱷᱤᱰᱤᱭᱳ ᱦᱮᱡ ᱫᱟᱲᱮᱭᱟᱜ ᱠᱟᱱᱟ᱾ ᱟᱨ ᱱᱚᱜᱼᱚᱭ ᱞᱮᱱᱰ ᱮᱱ ᱛᱟᱞᱮᱭᱟ ᱟᱞᱮᱭᱟᱜ ᱯᱷᱞᱟᱭᱤᱴ᱾ कितना छोटा है। उस साइड से बोलिए। एक ही मिनट, मम्मी को हम बर्फ से मार मार के स्नोमैन बनाते हैं। ᱮ ᱦᱮ, ᱵᱟᱹᱵᱩ ᱫᱚ ᱦᱮᱸ ᱥᱟᱶᱛᱮ ᱢᱮᱱᱫᱟ ᱥᱱᱳᱢᱮᱱ ᱵᱟᱱᱟᱭᱮᱸᱜᱮ᱾ ᱟᱨ ᱱᱚᱜᱼᱚᱭ ᱱᱚᱸᱰᱮ ᱞᱮ ᱦᱮᱡ ᱮᱱᱟ, ᱩᱰᱩᱠ ᱱᱟᱞᱮ ᱮᱭᱟᱨᱯᱳᱨᱴ ᱵᱟᱦᱨᱮ ᱠᱷᱚᱱ᱾ ᱟᱨ ᱱᱚᱜᱼᱚᱭ ᱱᱚᱣᱟ ᱜᱟᱹᱰᱤ ᱛᱟᱣᱮᱨᱟ, ᱱᱚᱣᱟ ᱛᱮ ᱪᱟᱞᱟᱜ ᱦᱩᱭᱩᱜᱼᱟ᱾ ᱚᱸᱰᱮ ᱫᱚ ᱦᱳᱭ ᱞᱮ ᱫᱮᱡ ᱮᱱᱟ ᱱᱤᱛᱚᱜ ᱫᱚ᱾ ᱟᱨ ᱱᱩᱭ ᱟᱞᱮ ᱛᱤᱦᱤᱧ ᱫᱚᱭ ᱟᱥᱮᱱ ᱞᱮᱭᱟ ᱦᱟᱸᱜ᱾ चलिए, बैठो, बैठो। ये तो उल्टे है, पहले मम्मी ᱮᱭᱟᱨᱯᱳᱨᱴ ᱫᱚ 10-15 ᱠᱤᱞᱳᱢᱤᱴᱟᱨ ᱵᱟᱦᱨᱮ ᱨᱮ ᱢᱮᱱᱟᱜᱼᱟ᱾ ᱟᱨ ᱮᱭᱟᱨᱯᱳᱨᱴ ᱨᱮᱫᱚ ᱯᱷᱳᱴᱳ ᱫᱚ ᱵᱟᱝ ᱠᱞᱤᱠ ᱦᱩᱭ ᱞᱮᱱᱟ᱾ ᱚᱱᱟ ᱫᱚ ᱥᱮᱱᱭᱚ ᱣᱟᱞᱟ ᱮᱭᱟᱨᱯᱳᱨᱴ ᱠᱟᱱᱟ, ᱟᱨᱢᱤ ᱤᱭᱟᱹ ᱣᱟᱞᱟ᱾ ᱛᱚ ᱚᱸᱰᱮ ᱫᱚ ᱵᱟᱠᱚ ᱠᱷᱤᱪᱟᱹᱣ ᱦᱚᱪᱚᱣᱟᱜᱼᱟ, ᱚᱱᱟᱛᱮ ᱚᱸᱰᱮ ᱫᱚ ᱵᱟᱝ ᱠᱷᱤᱪᱟᱹᱣ ᱦᱩᱭ ᱞᱮᱱᱟ᱾ ᱛᱚ ᱪᱚᱞᱚ ᱧᱮᱞ ᱟᱵᱚ ᱱᱚᱸᱰᱮ ᱠᱷᱚᱱ ᱥᱨᱤᱱᱚᱜᱚᱨ ᱨᱮᱭᱟᱜ ᱠᱷᱩᱵᱥᱩᱨᱚᱛ ᱵᱷᱤᱭᱩ᱾ ᱫᱷᱟᱹᱨᱛᱤ ᱠᱟ ᱥᱣᱟᱨᱜ, ᱫᱷᱟᱹᱨᱛᱤ ᱠᱟ ᱥᱣᱟᱨᱜ᱾ ᱟᱨ ᱱᱚᱜᱼᱚᱭ ᱱᱤᱛᱚᱜ ᱫᱚ ᱰᱟᱞ ᱞᱮᱠ ᱥᱮᱫ ᱥᱮᱴᱮᱨ ᱦᱩᱭ ᱠᱟᱱᱟ᱾ ᱱᱚᱝᱠᱟ ᱱᱚᱝᱠᱟ ᱛᱮ ᱱᱤᱛᱚᱜ ᱫᱚ ᱱᱟᱥᱛᱟᱜ ᱞᱮ ᱪᱟᱞᱟᱜ ᱞᱟᱹᱜᱤᱫ ᱚᱠᱟ ᱥᱮᱫ ᱪᱚ ᱦᱟᱸᱜ᱾ ᱱᱚᱜᱼᱚᱭ ᱦᱟᱱᱮ ᱟᱭᱢᱟ ᱰᱷᱮᱨ ᱦᱟᱣᱩᱥ ᱵᱳᱴ, ᱟᱞᱮᱭᱟᱜ ᱦᱚᱸ ᱢᱤᱫ ᱜᱮ ᱥᱴᱮ ᱦᱮᱱᱟᱜᱼᱟ, ᱟᱫᱚ ᱚᱠᱟᱴᱟᱜ ᱜᱮᱭᱟ ᱦᱟᱸᱜ ᱚᱱᱟ ᱫᱚ ᱟᱹᱣᱨᱤ ᱞᱮ ᱵᱩᱡᱟ᱾ ᱯᱮᱠᱮᱡᱽ ᱛᱷᱨᱩ ᱞᱮ ᱦᱮᱡ ᱠᱟᱱᱟ, ᱪᱮᱫ ᱞᱮᱠᱟ ᱦᱟᱸᱜ ᱠᱚ ᱮᱢ ᱠᱟᱱᱟ ᱚᱱᱟ ᱦᱚᱸ ᱟᱹᱣᱨᱤ ᱵᱩᱡᱩᱜᱼᱟ᱾ ᱦᱳᱴᱮᱞ ᱠᱚ ᱧᱮᱞ ᱵᱟᱲᱟ ᱞᱟᱹᱜᱤᱫ ᱤᱱᱟᱹ ᱵᱟᱫ ᱜᱮ ᱦᱟᱸᱜ ᱵᱩᱡᱩᱜᱼᱟ᱾ ये तो शुरुआत है। ᱚ, ᱱᱚᱜᱼᱚᱭ ᱱᱤᱛᱚᱜ ᱫᱚᱞᱮ ᱦᱮᱡ ᱠᱟᱱᱟ ᱚᱸᱰᱮ ᱱᱟᱥᱛᱟᱜ ᱞᱟᱹᱜᱤᱫ᱾ ᱚᱸᱰᱮ ᱡᱚᱢ ᱦᱩᱭᱩᱜᱼᱟ, ᱯᱷᱤᱨ ᱥᱟᱭᱤᱴ ᱥᱤᱱ ᱞᱟᱹᱜᱤᱫ ᱞᱮ ᱩᱰᱩᱝᱚᱜᱼᱟ, ᱚᱠᱟ ᱠᱚᱨᱮ ᱦᱟᱸᱜ ᱮ ᱤᱫᱤᱭᱮᱫ ᱞᱮᱭᱟ᱾ ᱟᱨ ᱱᱤᱛᱚᱜ ᱫᱚᱞᱮ ᱦᱮᱡ ᱠᱟᱱᱟ ᱦᱚᱸᱜᱼᱚᱭ ᱚᱱᱟ ᱢᱩᱜᱚᱞ ᱜᱟᱨᱰᱮᱱ, ᱱᱤᱥᱟᱛ᱾ ᱱᱚᱜᱼᱚᱭ ᱱᱚᱝᱠᱟ ᱢᱮᱱᱟᱜᱼᱟ᱾ ᱱᱤᱛᱚᱜ ᱫᱚ ᱟᱹᱣᱨᱤ ᱦᱟᱨᱟ ᱵᱷᱟᱨᱟ ᱟᱹᱣᱨᱤ ᱦᱩᱭᱩᱜᱼᱟ, ᱮᱯᱨᱤᱞ ᱨᱮ ᱱᱚᱸᱰᱮ ᱫᱚ ᱯᱩᱨᱟᱹ ᱚᱱᱟ ᱢᱚᱡᱽ ᱧᱮᱞᱚᱜᱼᱟ, ᱵᱟᱦᱟ ᱠᱚ ᱩᱱ ᱥᱚᱢᱚᱭ ᱫᱚ ᱦᱩᱭ ᱠᱚᱜᱼᱟ᱾ ᱱᱤᱛᱚᱜ ᱫᱚ ᱚᱱᱮ ᱠᱟᱹᱴᱤᱡ ᱜᱮᱭᱟ, ᱱᱤᱛ ᱜᱮᱠᱚ ᱞᱟᱜᱟᱣᱮᱫ ᱠᱟᱱᱟ᱾ ᱮᱯᱨᱤᱞ ᱨᱮ ᱵᱚᱞᱮ ᱱᱚᱸᱰᱮᱱᱟᱜ ᱟᱞᱟᱜᱽ ᱜᱮ ᱵᱷᱤᱭᱩ ᱦᱮᱱᱟᱜᱼᱟ᱾ ᱱᱚᱣᱟ ᱫᱚ ᱵᱚᱨᱚᱯᱷ ᱱᱮ ᱜᱮ ᱪᱟᱵᱟᱣ ᱠᱟᱱᱟ, ᱛᱚ ᱫᱟᱨᱮ ᱠᱚᱦᱚᱸ ᱴᱷᱩᱴᱠᱟᱹ ᱴᱷᱩᱴᱠᱟᱹ ᱱᱤᱛᱚᱜ ᱦᱚᱸ ᱥᱟᱜᱮᱱᱚᱜᱼᱟ᱾ ᱟᱨ ᱱᱤᱭᱟᱹ ᱪᱚᱴ ᱨᱮ ᱛᱷᱚᱲᱟ ᱛᱷᱚᱲᱟ ᱦᱳᱣᱟᱭᱤᱴ ᱦᱳᱣᱟᱭᱤᱴ ᱧᱮᱞᱚᱜ ᱠᱟᱱᱟ, ᱚᱱᱟ ᱫᱚ ᱵᱚᱨᱚᱯᱷ ᱡᱚᱢᱟᱣ ᱠᱟᱱᱟ, ᱚᱱᱮ ᱦᱳᱣᱟᱭᱤᱴ ᱦᱳᱣᱟᱭᱤᱴ ᱧᱮᱞᱚᱜ ᱠᱟᱱᱟ ᱚᱱᱟ ᱫᱚ᱾ ᱱᱤᱛᱚᱜ ᱫᱚ ᱵᱚᱨᱚᱯᱷ ᱨᱮᱭᱟᱜ ᱱᱚᱸᱰᱮ ᱫᱚ ᱵᱟᱹᱱᱩᱜᱼᱟ ᱥᱨᱤᱱᱚᱜᱚᱨ ᱨᱮᱫᱚ᱾ ᱮ ᱵᱤᱴᱩ, ᱩᱱᱠᱤᱱ ᱠᱤᱱ ᱯᱷᱳᱴᱳ ᱛᱷᱟᱠᱟᱣ ᱠᱟᱱᱟ᱾ अगर आपको चलेंगे। ᱜᱮᱨᱮ ᱦᱟᱹᱥᱩᱣᱟ ᱡᱟᱹᱱᱤᱡ᱾ ये वाला साइज कितने का? 200। ये 150 का। ᱟᱨ ᱱᱩᱠᱩ ᱱᱚᱰᱮ ᱜᱟᱛᱮ ᱠᱚ ᱞᱟᱜᱟᱣ ᱮᱱᱟ, ᱵᱚᱞ ᱞᱮ ᱦᱟᱛᱟᱣ ᱟᱹᱜᱩ ᱠᱟᱜ ᱱᱚᱣᱟ ᱱᱤᱥᱟᱛ ᱜᱟᱨᱰᱮᱱ ᱨᱮ᱾ ᱢᱟᱡᱟ ᱦᱟᱛᱟᱣ ᱦᱩᱭᱩᱜ ᱠᱟᱱᱟ ᱱᱤᱥᱟᱛ ᱜᱟᱨᱰᱮᱱ ᱨᱮ ᱵᱚᱞ ᱜᱟᱛᱮ ᱨᱮᱭᱟᱜ᱾ ᱟᱹᱰᱤ ᱠᱟᱹᱢᱤ ᱨᱮᱭᱟᱜ ᱵᱚ ᱦᱟᱛᱟᱣ ᱠᱮᱫᱟ ᱵᱟᱝ? ᱤᱭᱟᱹ ᱦᱚᱸ ᱜᱮᱭᱟ, ᱯᱩᱨᱟᱹ ᱨᱟᱵᱟᱝ ᱠᱟᱱ ᱛᱟᱦᱮᱱᱟ ᱚᱱᱟ ᱵᱚᱞ ᱜᱟᱛᱮ ᱮᱱ ᱠᱷᱟᱡ ᱞᱮ ᱨᱟᱵᱟᱝ ᱪᱟᱵᱟ ᱧᱚᱜ ᱮᱱ ᱛᱟᱞᱮᱭᱟ᱾ ᱟᱨ ᱟᱭᱢᱟ ᱦᱚᱲ ᱞᱮ ᱦᱮᱡ ᱠᱟᱱᱟ ᱥᱮ, ᱛᱚ ᱟᱹᱰᱤ ᱢᱚᱡᱟ ᱟᱹᱭᱠᱟᱹᱜ ᱠᱟᱱᱟ᱾ ᱟᱫᱚ ᱠᱚᱢ ᱦᱚᱲ ᱛᱟᱦᱮᱱ ᱠᱷᱟᱡ ᱫᱚ ᱩᱱᱟᱹᱜ ᱢᱚᱡᱟ ᱵᱟᱝ᱾ ᱜᱤᱫᱽᱨᱟᱹ ᱦᱚᱸ ᱱᱤᱛᱚᱜ ᱫᱚᱠᱚ ᱥᱟᱸᱜᱮ ᱠᱟᱱᱟ᱾ ᱢᱚᱡᱮ ᱨᱮ᱾ ᱟᱨ ᱱᱩᱭ ᱴᱷᱮᱱ ᱤᱧ ᱠᱩᱞᱤ ᱞᱟᱭ ᱜᱮ, ᱱᱚᱰᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱫᱟ, ᱠᱩᱥᱤ ᱥᱮ ᱵᱟᱝ? ᱯᱚᱭᱥᱟ ᱣᱟᱥᱩᱞ ᱥᱮ ᱵᱟᱝ? ᱯᱚᱭᱥᱟ ᱣᱟᱥᱩᱞ, ᱯᱩᱨᱟᱹ ᱯᱚᱭᱥᱟ ᱣᱟᱥᱩᱞ᱾ ᱱᱤᱛᱚᱜ ᱫᱚ ᱛᱷᱚᱲᱟ ᱚᱯᱷ ᱥᱤᱡᱚᱱ ᱠᱟᱱᱟ, ᱛᱚ ᱚᱱᱮ ᱯᱟᱛᱡᱷᱟᱲ, ᱮᱠᱮᱱ ᱯᱩᱴᱩᱨ ᱫᱟᱨᱮ᱾ ᱮᱯᱨᱤᱞ ᱜᱟᱱ ᱠᱷᱚᱡ ᱟᱹᱰᱤ ᱢᱚᱡᱽ ᱵᱷᱤᱭᱩ ᱛᱟᱦᱮᱸ ᱠᱚᱜᱼᱟ ᱟᱨᱦᱚᱸ᱾ ᱟᱭᱢᱟ ᱠᱚ ᱦᱮᱡ ᱠᱟᱛᱮ ᱟᱹᱜᱩ ᱢᱟ᱾ ᱭᱟ ᱵᱮᱴᱟ, ᱟᱨ ᱱᱤᱛᱚᱜ ᱫᱚᱞᱮ ᱦᱮᱡ ᱟᱠᱟᱱᱟ ᱚᱸᱰᱮ ᱵᱚᱴᱟᱱᱤᱠᱟᱞ ᱜᱟᱨᱰᱮᱱ ᱥᱨᱤᱱᱚᱜᱚᱨ ᱨᱮᱭᱟᱜ᱾ ᱱᱚᱣᱟ ᱦᱚᱸ ᱮᱭᱥᱮ ᱱᱚᱨᱢᱟᱞ ᱜᱟᱨᱰᱮᱱ ᱠᱟᱱ ᱜᱮᱭᱟ᱾ उधर जाते हैं बेटवा, उधर अच्छा चीज है। ᱦᱮᱸ, ᱦᱮᱸ᱾ ᱚᱱᱛᱮ ᱛᱤᱸᱜᱩ ᱯᱮ᱾ ᱟᱨ ᱦᱚᱸᱜᱼᱚᱭ ᱱᱚᱣᱟ ᱫᱟᱨᱮ, ᱪᱮᱫ ᱫᱟᱨᱮ ᱠᱟᱱ ᱪᱚ ᱱᱚᱣᱟ ᱵᱚᱴᱟᱱᱤᱠᱟᱞ ᱜᱟᱨᱰᱮᱱ ᱨᱮ, ᱧᱩᱛᱩᱢ ᱢᱟ ᱵᱟᱹᱧ ᱵᱟᱲᱟᱭ᱾ ᱟᱹᱰᱤ ᱢᱚᱡᱽ ᱧᱮᱞᱚᱜ ᱠᱟᱱᱟ, ᱥᱟᱠᱟᱢ ᱱᱚᱜᱼᱚᱭ ᱦᱟᱸᱜ ᱨᱟᱠᱟᱵᱚᱜ ᱠᱟᱱᱟ ᱠᱟᱹᱴᱤᱡ ᱠᱟᱹᱴᱤᱡ᱾ ᱢᱚᱛᱞᱚᱵ ᱵᱟᱝ ᱧᱮᱞ ᱛᱮ ᱟᱹᱰᱤ ᱱᱟᱥᱮ ᱱᱟᱥᱮ ᱡᱟᱱᱟᱢ ᱠᱟᱱᱟ ᱠᱟᱹᱴᱤᱡ ᱠᱟᱹᱴᱤᱡ, ᱮᱠᱫᱚᱢ ᱡᱷᱩᱯᱩᱨ ᱡᱷᱩᱞᱤ, ᱟᱹᱰᱤ ᱢᱚᱡᱽ᱾ ᱟᱨ ᱱᱩᱠᱩ ᱜᱤᱫᱽᱨᱟᱹᱣᱟᱜ ᱫᱚ ᱦᱩᱭᱱᱟ ᱟᱠᱚᱣᱟᱜ ᱢᱟᱡᱟ, ᱯᱟᱠᱲᱟᱢ ᱯᱟᱠᱲᱟᱭ ᱜᱟᱛᱮ ᱠᱚ ᱮᱦᱚᱵ ᱠᱮᱫᱟ᱾ क्या हुआ? कैसे लग रहा है? हाँ, चल। हम आपको पकड़े। हाँ, अच्छा, पकड़ लेना, रुको। आजा बेटुआ। ᱟᱨᱮ ᱣᱟᱦ, ᱚᱸᱰᱮ ᱚᱱᱟ ᱫᱟᱨᱮ ᱠᱟᱴᱤᱝ ᱠᱟᱛᱮ ᱧᱮᱞ ᱯᱮ ᱪᱮᱫ ᱠᱚ ᱵᱮᱱᱟᱣ ᱟᱠᱟᱫᱼᱟ᱾ ᱟᱹᱰᱤ ᱯᱟᱠᱲᱟ ᱚᱱᱮ ᱫᱤᱞ ᱠᱚ ᱵᱮᱱᱟᱣ ᱟᱠᱟᱫᱼᱟ᱾ ᱣᱟᱣ, ᱟᱹᱰᱤ ᱢᱚᱡᱽ ᱧᱮᱞᱚᱜ ᱠᱟᱱᱟ᱾ ᱟᱨ ᱦᱟᱹᱱᱠᱩ ᱜᱤᱫᱽᱨᱟᱹ ᱦᱮᱡ ᱜᱮ ᱵᱟᱠᱚ ᱦᱤᱡᱩᱜ ᱠᱟᱱᱟ᱾ ᱦᱮᱡ ᱜᱚᱫᱚᱜ ᱯᱮ, ᱮᱭ ᱰᱩᱜᱩ! ᱟᱪᱪᱷᱟ, कहाँ है डुगू? आइए। हाँ, हाँ, हो गया, आज के लिए इतना ही। आओ, ए डुगू। ᱵᱟᱹᱵᱩ ᱫᱚᱭ ᱜᱤᱛᱤᱡ ᱮᱱ ᱛᱤᱧᱟᱹ᱾ ᱟᱨ ᱪᱮᱫ ᱮ ᱵᱮᱱᱟᱣ ᱮᱫᱟ? ᱴᱨᱟᱭᱮᱝᱜᱮᱞ ᱥᱮ ᱫᱤᱞ ᱠᱟᱱᱟ ᱵᱮᱴᱟ? ᱪᱮᱫ ᱠᱟᱱᱟ? ᱣᱟᱣ, ᱯᱭᱟᱨ ᱮ᱾ ᱟᱭᱟᱜ ᱫᱩᱞᱟᱹᱲ ᱮ ᱩᱫᱩᱜ ᱟᱯᱮ ᱠᱟᱱᱟ ᱩᱱᱤ ᱵᱟᱹᱵᱩ᱾ ᱟᱨ ᱞᱟᱸᱜᱟ ᱪᱟᱵᱟᱭᱮᱱᱟ, ᱛᱷᱚᱲᱟ ᱛᱟᱵᱤᱭᱚᱛ ᱠᱷᱟᱨᱟᱯ ᱮᱱ ᱛᱟᱭ ᱛᱮ, ᱥᱚᱨᱫᱤ ᱠᱷᱟᱹᱥᱤ ᱛᱮ᱾ ᱱᱟ ᱵᱮᱴᱟ? ᱟᱹᱰᱤ ᱨᱮᱭᱟᱲ ᱟᱹᱭᱠᱟᱹᱜ ᱠᱟᱱᱟ ᱱᱚᱛᱮ ᱫᱚ᱾ ᱚᱸᱰᱮ ᱫᱤᱫᱤ ᱡᱤᱨᱟᱹᱣ ᱦᱟᱛᱟᱲ ᱠᱟᱱ ᱠᱤᱱ ᱱᱩᱠᱤᱱ᱾ ᱟᱞᱮ ᱫᱚ ᱴᱚᱭᱞᱮᱴ ᱞᱮ ᱥᱮᱱ ᱞᱮᱱᱟ, ᱚᱱᱟ ᱞᱟᱹᱜᱤᱫ ᱛᱮᱠᱤᱱ ᱫᱩᱲᱩᱵ ᱦᱟᱛᱟᱲ ᱠᱟᱱ ᱛᱟᱦᱮᱱᱟ᱾ ᱱᱚᱜᱼᱚᱭ ᱱᱤᱛᱚᱜ ᱫᱚ ᱦᱳᱴᱮᱞ ᱞᱮ ᱪᱮᱠ ᱤᱱ ᱮᱫ ᱠᱟᱱᱟ᱾ ᱟᱨ ᱱᱚᱜᱼᱚᱭ welcome drink, ᱱᱚᱣᱟ ᱫᱚᱠᱚ ᱢᱮᱛᱟᱜ ᱠᱟᱱᱟ ᱱᱚᱰᱮᱱᱟᱜ ᱯᱷᱮᱢᱟᱥ ᱪᱟᱭ ᱠᱟᱦᱣᱟ᱾ ᱦᱟᱱᱮ ᱵᱤᱴᱴᱩ ᱦᱟᱱᱛᱮ, ᱟᱨ ᱱᱩᱭ ᱱᱚᱛᱮ ᱨᱮ ᱪᱟᱪᱤ᱾ ᱛᱚ ᱯᱷᱤᱨ ᱪᱚᱞᱚ ᱢᱤᱫ ᱜᱷᱟᱹᱲᱤ ᱵᱟᱫ ᱨᱩᱢ ᱵᱚ ᱧᱮᱞᱟ᱾ ᱟᱨ ᱱᱚᱜᱼᱚᱭ ᱱᱤᱛᱚᱜ ᱫᱚ ᱨᱩᱢ ᱞᱮ ᱦᱮᱡ ᱮᱱᱟ, ᱟᱹᱰᱤ ᱨᱮᱭᱟᱲ ᱠᱟᱱᱟ, ᱵᱟᱵᱟ ᱦᱚᱸ ᱛᱟᱵᱤᱭᱚᱛ ᱟᱨᱦᱚᱸ ᱨᱮᱭᱟᱲ ᱛᱮ ᱠᱷᱟᱨᱟᱯ ᱧᱚᱜ ᱮᱱ ᱛᱟᱭᱟ, ᱛᱚ ᱰᱟᱞ ᱞᱮᱠ ᱥᱮᱫ ᱫᱚ ᱛᱤᱦᱤᱧ ᱫᱚ ᱵᱟᱞᱮ ᱪᱟᱞᱟᱣ ᱞᱮᱱᱟ, ᱨᱩᱢ ᱞᱮ ᱦᱮᱡ ᱮᱱᱟ᱾ ᱱᱤᱛᱚᱜ ᱟᱨᱟᱢ ᱠᱟᱱᱟᱞᱮ, ᱛᱚ ᱪᱚᱞᱚ ᱱᱚᱣᱟ ᱨᱩᱢ ᱤᱧ ᱧᱮᱞ ᱦᱚᱪᱚ ᱯᱮ ᱜᱮ ᱟᱯᱮ ᱦᱚᱸ ᱱᱚᱸᱰᱮᱱᱟᱜ᱾ ᱛᱚ ᱱᱚᱜᱼᱚᱭ ᱱᱚᱝᱠᱟ ᱱᱚᱸᱰᱮᱱᱟᱜ ᱨᱩᱢ ᱫᱚ, ᱟᱨ ᱥᱟᱢᱟᱱ ᱫᱚ ᱚᱱᱮ ᱚᱱᱠᱟᱧ ᱫᱚᱦᱚ ᱯᱮᱨᱮᱡ ᱠᱮᱫᱟ᱾ ᱟᱨ ᱱᱤᱛᱚᱜ ᱟᱹᱣᱨᱤ ᱞᱮ ᱥᱟᱶᱦᱟᱭᱟ ᱥᱟᱶᱦᱟ ᱦᱚᱸ᱾ ᱟᱨ ᱦᱚᱸᱜᱼᱚᱭ ᱠᱟᱨᱴᱮᱱ, ᱟᱹᱰᱤ ᱢᱚᱡᱽ ᱠᱟᱨᱴᱮᱱ ᱱᱚᱜᱼᱚᱭ ᱚᱱᱠᱟ ᱱᱚᱛᱮᱱᱟᱜ ᱠᱟᱨᱴᱮᱱ ᱚᱱᱮ ᱚᱱᱟ ᱣᱟᱨᱠ ᱣᱟᱞᱟ ᱠᱟᱨᱴᱮᱱ ᱠᱟᱱᱟ, ᱟᱹᱰᱤ ᱢᱚᱡᱽ᱾ ᱟᱨ ᱵᱟᱨᱦᱮ ᱨᱮᱭᱟᱜ ᱵᱷᱤᱭᱩ ᱫᱚ ᱚᱸᱰᱮ ᱠᱷᱚᱡ ᱫᱚ ᱪᱮᱫ ᱦᱚᱸ ᱵᱟᱹᱱᱩᱜᱼᱟ᱾ ᱚᱱᱠᱟ ᱜᱮ ᱵᱟᱹᱵᱩ ᱫᱚᱭ ᱜᱤᱛᱤᱡ ᱠᱟᱱᱟ᱾ ᱟᱨ ᱱᱚᱰᱮ ᱦᱳᱴᱮᱞ ᱨᱮ ᱨᱮᱭᱟᱜ ᱱᱤᱭᱟᱹ ᱠᱷᱟᱥᱤᱭᱟᱛ ᱵᱚᱞᱮ ᱱᱚᱜᱼᱚᱭ ᱱᱚᱣᱟ ᱠᱚ ᱮᱢᱚᱜ ᱠᱟᱱᱟ᱾ ᱦᱳᱭ, ᱱᱚᱣᱟ ᱫᱚ ᱠᱟᱱᱟ ᱵᱮᱰ ᱦᱤᱴᱟᱨ᱾ ᱛᱚ ᱱᱚᱣᱟ ᱵᱮᱰ ᱯᱩᱨᱟᱹ ᱩᱨᱜᱩᱢ ᱠᱚᱜ ᱠᱟᱱᱟ, ᱜᱚᱨᱚᱢ ᱜᱮ ᱟᱹᱭᱠᱟᱹᱜ ᱠᱟᱱᱟ᱾ ᱟᱹᱰᱤ ᱨᱟᱵᱟᱝ ᱠᱟᱱᱟ ᱥᱮ ᱱᱚᱰᱮ, ᱛᱚ ᱚᱱᱟ ᱵᱮᱰ ᱵᱚᱞᱮ ᱯᱩᱨᱟᱹ ᱞᱚᱞᱚᱭᱮᱫ ᱠᱟᱱᱟ᱾ ᱤᱧ ᱢᱟ ᱵᱟᱹᱧ ᱧᱮᱞ ᱟᱠᱟᱫ ᱛᱟᱦᱮᱱᱟ ᱱᱚᱣᱟ, ᱟᱫᱚ ᱱᱚᱰᱮ ᱜᱤᱧ ᱵᱟᱰᱟᱭ ᱠᱮᱫᱟ ᱚᱱᱠᱟ ᱦᱮᱱᱟᱜᱼᱟ᱾ ᱟᱨ ᱟᱞᱮ ᱢᱟᱞᱮ ᱯᱩᱱ ᱦᱚᱲᱟ, ᱛᱚ ᱱᱚᱰᱮ ᱟᱨ ᱢᱤᱫᱴᱮᱡ ᱵᱮᱰ ᱦᱟᱸᱜ ᱠᱚ ᱞᱟᱜᱟᱣᱟ᱾ ᱛᱚ ᱦᱚᱸᱜᱼᱚᱭ ᱱᱚᱝᱠᱟ ᱟᱞᱮᱭᱟᱜ ᱨᱩᱢ ᱛᱟᱞᱮ ᱱᱚᱜᱼᱚᱭ᱾ ᱟᱨ ᱵᱟᱛᱷᱨᱩᱢ ᱤᱧ ᱦᱚᱸ ᱵᱟᱹᱧ ᱧᱮᱞ ᱟᱠᱟᱫ ᱚᱠᱟ ᱞᱮᱠᱟᱱᱟ᱾ ᱚᱱᱮ ᱣᱮᱥᱴᱟᱨᱱ ᱠᱟᱱ ᱜᱮᱭᱟ᱾ ᱚᱱᱮ ᱚᱱᱠᱟ ᱦᱮᱱᱟᱜᱼᱟ, ᱴᱷᱤᱠ ᱴᱷᱟᱠ ᱜᱮᱭᱟ, ᱞᱟᱹᱴᱩ ᱜᱮᱭᱟ, ᱢᱚᱡᱽ ᱜᱮ᱾ ᱱᱤᱛᱚᱜ ᱫᱚ ᱞᱟᱧᱪ ᱦᱚᱸ ᱟᱹᱣᱨᱤ ᱞᱮ ᱞᱟᱧᱪᱟ᱾ ᱛᱚ ᱟᱨ ᱚᱱᱟ ᱚᱠᱟᱴᱟᱜ ᱞᱟᱜᱮᱡᱽ ᱪᱷᱩᱴᱟᱹᱣ ᱞᱮᱱ ᱛᱟᱞᱮᱭᱟ, ᱚᱱᱟ ᱯᱟᱣᱟᱨ ᱵᱮᱝᱠ ᱠᱟᱨᱚᱱ ᱛᱮ ᱩᱱᱠᱩ ᱵᱟᱹᱵᱩ ᱨᱮᱱ ᱩᱱᱤ ᱵᱤᱴᱴᱩ ᱟᱝᱠᱟᱞ ᱟᱨ ᱵᱟᱹᱵᱩ ᱯᱟᱯᱟ, ᱩᱱᱠᱩ ᱫᱚ ᱚᱱᱟ ᱟᱹᱜᱩ ᱜᱮᱠᱚ ᱪᱟᱞᱟᱣ ᱠᱟᱱᱟ ᱱᱤᱛᱚᱜ᱾ ᱟᱨ ᱟᱞᱮ ᱫᱚᱞᱮ ᱟᱨᱟᱢ ᱦᱟᱛᱟᱲᱟ᱾ ᱟᱫᱚ ᱯᱷᱤᱨ ᱤᱱᱟᱹ ᱵᱟᱫᱽ ᱞᱟᱧᱪ ᱫᱚ ᱦᱟᱸᱜ ᱱᱚᱰᱮ ᱜᱮᱞᱮ ᱡᱚᱢᱟᱞᱮ ᱢᱮᱱᱫᱟ, ᱱᱚᱣᱟ ᱦᱳᱴᱮᱞ ᱨᱮᱜᱮ᱾ ᱠᱤᱭᱩᱸᱠᱤ 2 ᱵᱟᱡᱮ ᱨᱮ ᱵᱮᱨᱮᱫ ᱦᱩᱭ ᱠᱟᱱ ᱥᱮ ᱦᱟᱹᱱᱤ ᱢᱚᱦᱮᱥᱣᱟᱨᱤ, ᱟᱫᱚ ᱮᱠᱫᱚᱢ ᱢᱚᱛᱞᱚᱵ ᱡᱟᱹᱯᱤᱫ ᱜᱮ ᱵᱟᱝ ᱯᱩᱨᱟᱹᱣ ᱠᱟᱱᱟ᱾ ᱛᱚ ᱚᱱᱟ ᱤᱭᱟᱹᱛᱮ ᱱᱤᱛᱚᱜ ᱫᱚ ᱟᱨᱟᱢ ᱟᱞᱮ᱾ ᱟᱨᱦᱚᱸ ᱜᱟᱯᱟ ᱥᱮᱛᱟᱜ ᱥᱳᱱᱢᱟᱨᱜᱽ ᱨᱮᱭᱟᱜ ᱦᱮᱱᱟᱜ ᱛᱟᱞᱮᱭᱟ ᱯᱨᱳᱜᱨᱟᱢ᱾ ᱚᱸᱰᱮ ᱫᱚ ᱜᱟᱯᱟ ᱴᱩᱨ ᱫᱚ ᱦᱩᱭᱩᱜᱼᱟ ᱥᱳᱱᱢᱟᱨᱜᱽ ᱨᱮᱭᱟᱜ᱾ ᱛᱚ ᱛᱤᱦᱤᱧ ᱚᱱᱟ ᱞᱟᱹᱜᱤᱫ ᱵᱚᱰᱤ ᱛᱮᱭᱟᱨ ᱦᱩᱭᱩᱜᱼᱟ, ᱨᱮᱥᱴ ᱡᱟᱹᱨᱩᱲ᱾ ᱛᱚ ᱛᱮᱦᱮᱧᱟᱜ ᱵᱞᱚᱜ ᱫᱚ ᱱᱮᱰᱮ ᱜᱮ ᱪᱟᱵᱟᱜ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱯᱞᱤᱡ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ᱾ ᱟᱨ ᱡᱟᱹᱥᱛᱤ ᱠᱷᱚᱱ ᱡᱟᱹᱥᱛᱤ ᱧᱮᱞ ᱯᱮ ᱟᱨ ᱱᱚᱣᱟ ᱟᱞᱮᱭᱟᱜ ᱠᱟᱥᱢᱤᱨ ᱣᱟᱞᱟ ᱵᱞᱚᱜ᱾ ᱡᱟᱹᱥᱛᱤ ᱧᱮᱞ ᱛᱟᱵᱚᱱ ᱯᱮ᱾